ᱜᱩᱰ ᱢᱚᱨᱱᱤᱝ ᱥᱴᱩᱰᱮᱱᱴ ᱠᱚ᱾ ᱛᱤᱦᱤᱧ ᱫᱚ ᱫᱚᱥᱟᱨ ᱪᱮᱯᱴᱟᱨ ᱨᱮᱱᱟᱜ ᱯᱟᱲᱦᱟᱣ ᱵᱚᱱ ᱮᱦᱚᱵᱟ, ᱡᱟᱦᱟᱸ ᱫᱚᱥᱟᱨ ᱪᱮᱯᱴᱟᱨ ᱨᱮᱱᱟᱜ ᱯᱟᱹᱦᱤᱞ ᱯᱟᱲᱦᱟᱣ ᱫᱚ ᱦᱩᱭᱩᱜ ᱠᱟᱱᱟ ᱡᱮ ᱚᱛ ᱫᱟᱜ ᱚᱠᱟ ᱠᱚ ᱢᱮᱛᱟᱜᱼᱟ ᱟᱨ ᱚᱛ ᱫᱟᱜ ᱚᱠᱟ ᱠᱷᱚᱱ ᱵᱩᱥᱟᱹᱲᱚᱜᱼᱟ, ᱚᱱᱟ ᱠᱚᱵᱚᱱ ᱧᱮᱞᱟ᱾ ᱛᱟᱦᱞᱮ ᱡᱟᱹᱥᱛᱤ ᱵᱟᱝ ᱜᱟᱞᱢᱟᱨᱟᱣ ᱠᱟᱛᱮ ᱟᱵᱚ ᱫᱚ ᱯᱟᱹᱦᱤᱞ ᱨᱮᱜᱮ ᱚᱱᱟ ᱛᱮᱞᱟ ᱨᱮᱵᱚᱱ ᱥᱮᱱᱚᱜᱼᱟ᱾ ᱛᱟᱦᱞᱮ ᱚᱛ ᱫᱟᱜ ᱚᱠᱟ ᱠᱚ ᱢᱮᱛᱟᱜ ᱠᱟᱱᱟ? ᱚᱛ ᱵᱷᱤᱛᱟᱹᱨ ᱨᱮ ᱡᱮ ᱦᱟᱥᱟ ᱥᱮ ᱨᱮᱜᱳᱞᱤᱛᱷ ᱟᱨ ᱥᱤᱞᱟ ᱡᱷᱟᱡᱽᱨᱟ ᱡᱟᱦᱟᱸ ᱨᱮ ᱫᱟᱜ ᱛᱟᱦᱮᱱᱟ, ᱚᱱᱟᱜᱮ ᱚᱛ ᱫᱟᱜ ᱠᱚ ᱢᱮᱛᱟᱜᱼᱟ᱾ ᱛᱟᱦᱞᱮ ᱱᱤᱛ ᱫᱚ ᱚᱛ ᱫᱟᱜ ᱵᱚᱱ ᱢᱮᱱ ᱠᱮᱫᱟ, ᱱᱤᱛ ᱫᱚ ᱚᱛ ᱫᱟᱜ ᱵᱩᱥᱟᱹᱲᱚᱜ ᱨᱮᱱᱟᱜ᱾ ᱛᱟᱦᱞᱮ ᱚᱛ ᱫᱟᱜ ᱵᱩᱥᱟᱹᱲᱚᱜ ᱫᱚ ᱯᱩᱱ ᱨᱚᱠᱚᱢ ᱦᱚᱨᱟᱛᱮ ᱦᱩᱭᱩᱜᱼᱟ, ᱥᱮ ᱯᱩᱱ ᱨᱚᱠᱚᱢ ᱦᱚᱨᱟ ᱞᱮᱠᱟᱛᱮ ᱚᱱᱟ ᱫᱚ ᱡᱟᱣᱨᱟ ᱛᱟᱦᱮᱱᱟ᱾ ᱛᱟᱦᱞᱮ ᱯᱟᱹᱦᱤᱞᱟᱜ ᱫᱚ ᱦᱩᱭᱩᱜ ᱠᱟᱱᱟ ᱪᱮᱫ? ᱛᱩᱸᱵᱟᱹ ᱫᱟᱜ, ᱡᱟᱦᱟᱸ ᱫᱚ ᱢᱮᱴᱤᱭᱳᱨᱤᱠ ᱣᱟᱴᱟᱨ ᱠᱚ ᱢᱮᱛᱟᱜ ᱠᱟᱱᱟ᱾ ᱫᱚᱥᱟᱨᱟᱜ ᱫᱚ ᱦᱩᱭᱩᱜ ᱠᱟᱱᱟ ᱚᱢᱚᱱ ᱫᱟᱜ, ᱡᱟᱦᱟᱸ ᱫᱚ ᱜᱟᱨᱱᱮᱴ ᱣᱟᱴᱟᱨ ᱠᱚ ᱢᱮᱛᱟᱜ ᱠᱟᱱᱟ᱾ ᱛᱮᱥᱟᱨᱟᱜ ᱫᱚᱠᱚ ᱢᱮᱛᱟᱜ ᱠᱟᱱᱟ ᱥᱮᱸᱜᱮᱞ ᱵᱷᱩᱨᱠᱟᱹᱜ ᱫᱟᱜ, ᱡᱟᱦᱟᱸ ᱫᱚ ᱢᱮᱜᱽᱱᱮᱴᱤᱠ ᱚᱨ ᱡᱮᱢᱤᱱᱟᱞ ᱣᱟᱴᱟᱨ ᱠᱚ ᱢᱮᱛᱟᱜ ᱠᱟᱱᱟ᱾ ᱯᱩᱱᱟᱜ ᱫᱚ ᱦᱩᱭᱩᱜ ᱠᱟᱱᱟ ᱫᱚᱨᱭᱟ ᱡᱷᱟᱨᱟᱣ ᱫᱟᱜ, ᱡᱟᱦᱟᱸ ᱫᱚ ᱳᱥᱮᱱᱤᱠ ᱣᱟᱴᱟᱨ ᱠᱚ ᱢᱮᱛᱟᱜ ᱠᱟᱱᱟ᱾ ᱟᱵᱚ ᱛᱟᱦᱞᱮ ᱱᱤᱭᱟᱹ ᱡᱮ ᱯᱩᱱ ᱦᱟᱹᱴᱤᱧ ᱨᱮᱱᱟᱜ ᱢᱤᱢᱤᱫ ᱜᱚᱴᱮᱡ ᱦᱟᱹᱴᱤᱧ ᱦᱤᱥᱟᱹᱵ ᱚᱠᱟᱴᱟᱜ ᱠᱚ ᱢᱮᱛᱟᱜᱼᱟ, ᱚᱱᱟ ᱵᱚᱱ ᱧᱮᱞᱟ᱾ ᱛᱟᱦᱞᱮ ᱯᱟᱹᱦᱤᱞᱟᱜ ᱦᱤᱥᱟᱹᱵ ᱦᱟᱹᱴᱤᱧ ᱫᱚ ᱚᱠᱟᱴᱟᱜ ᱵᱚᱱ ᱦᱟᱹᱴᱤᱧ ᱞᱮᱫᱟ? ᱦᱟᱹᱴᱤᱧ ᱞᱮᱫᱟ ᱵᱚᱱ ᱢᱮᱴᱤᱭᱳᱨᱤᱠ ᱣᱟᱴᱟᱨ ᱥᱮ ᱛᱩᱸᱵᱟᱹ ᱫᱟᱜ᱾ ᱛᱟᱦᱞᱮ ᱢᱮᱴᱤᱭᱳᱨᱤᱠ ᱣᱟᱴᱟᱨ ᱥᱮ ᱛᱩᱸᱵᱟᱹ ᱫᱟᱜ ᱫᱚ ᱚᱠᱟᱴᱟᱜ ᱠᱚ ᱢᱮᱛᱟᱜ ᱠᱟᱱᱟ? ᱨᱤᱢᱤᱞ ᱫᱟᱜ ᱟᱨ ᱟᱨᱮᱞ ᱫᱟᱜ ᱥᱮ ᱟᱨᱮᱞ ᱞᱮ ᱫᱟᱜ ᱠᱚ ᱡᱚᱠᱷᱚᱱ ᱚᱛ ᱪᱮᱛᱟᱱ ᱛᱮ ᱥᱮᱱᱚᱜᱼᱟ ᱥᱮ ᱞᱤᱸᱜᱤᱱ ᱯᱷᱮᱰᱚᱜᱼᱟ, ᱩᱱ ᱚᱠᱛᱚ ᱚᱱᱟ ᱫᱟᱜ ᱫᱚ ᱚᱛ ᱞᱟᱛᱟᱨ ᱨᱮ ᱥᱮᱱ ᱠᱟᱛᱮ ᱡᱟᱦᱟᱸ ᱫᱟᱜ ᱛᱮᱭᱟᱨᱚᱜᱼᱟ, ᱚᱱᱟᱜᱮ, ᱥᱮ ᱡᱟᱦᱟᱸ ᱚᱛ ᱫᱟᱜ ᱛᱮᱭᱟᱨᱚᱜᱼᱟ, ᱚᱱᱟᱜᱮ ᱛᱩᱸᱵᱟᱹ ᱫᱟᱜ ᱠᱚ ᱢᱮᱛᱟᱜᱼᱟ᱾ ᱫᱚᱥᱟᱨᱟᱜ ᱫᱚᱭ ᱢᱮᱱᱫᱟ ᱚᱢᱚᱱ ᱫᱟᱜ᱾ ᱛᱟᱦᱞᱮ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱡᱚᱠᱷᱚᱱ ᱧᱚᱫᱚᱢ ᱦᱟᱥᱟ ᱛᱮᱭᱟᱨᱚᱜᱼᱟ, ᱩᱱ ᱚᱠᱛᱚ ᱫᱚᱨᱭᱟ ᱥᱮ ᱵᱟᱸᱫᱮᱞᱟ ᱨᱮᱱᱟᱜ ᱫᱟᱜ, ᱚᱱᱟ ᱧᱚᱫᱚᱢ ᱦᱟᱥᱟ ᱨᱮ ᱫᱟᱜ ᱫᱚ ᱛᱟᱦᱮᱸ ᱦᱟᱛᱟᱨᱚᱜᱼᱟ᱾ ᱚᱱᱟᱜᱮ ᱚᱢᱚᱱ ᱫᱟᱜ ᱥᱮ ᱠᱟᱱᱮᱠᱴ ᱣᱟᱴᱟᱨ ᱠᱚ ᱢᱮᱛᱟᱜᱼᱟ᱾ ᱯᱮ ᱱᱟᱢᱵᱟᱨᱟᱜ ᱫᱚ ᱦᱩᱭᱩᱜ ᱠᱟᱱ ᱛᱟᱵᱚᱱᱟ ᱡᱮ ᱥᱮᱸᱜᱮᱞ ᱵᱷᱩᱨᱠᱟᱹᱣ ᱫᱟᱜ ᱚᱠᱟ ᱠᱚ ᱢᱮᱛᱟᱜᱼᱟ᱾ ᱛᱟᱦᱞᱮ ᱥᱮᱸᱜᱮᱞ ᱵᱷᱩᱨᱠᱟᱹᱣ ᱫᱟᱜ ᱫᱚᱠᱚ ᱢᱮᱛᱟᱜ ᱠᱟᱱᱟ ᱡᱚᱠᱷᱚᱱ ᱥᱮᱸᱜᱮᱞ ᱵᱷᱩᱨᱠᱟᱹᱜᱼᱟ, ᱩᱱ ᱡᱚᱠᱷᱟᱱ ᱚᱱᱟ ᱵᱷᱩᱨᱠᱟᱹᱣ ᱥᱟᱞᱟᱜ ᱩᱰᱩᱠᱚᱜ ᱢᱩᱫᱟᱹ ᱢᱮᱥᱟ ᱞᱚᱞᱚ ᱫᱟᱜ ᱜᱮ ᱥᱮᱸᱜᱮᱞ ᱵᱷᱩᱨᱠᱟᱹᱣ ᱫᱟᱜ ᱥᱮ ᱢᱮᱜᱽᱱᱮᱴᱤᱠ ᱚᱨ ᱡᱮᱵᱷᱮᱱᱤᱭᱟᱞ ᱣᱟᱴᱟᱨ ᱠᱚ ᱢᱮᱛᱟᱜᱼᱟ᱾ ᱯᱩᱱᱟᱜ ᱫᱚ ᱦᱩᱭᱩᱜ ᱠᱟᱱ ᱛᱟᱵᱚᱱᱟ ᱫᱚᱨᱭᱟ ᱡᱷᱟᱨᱟᱣ ᱫᱟᱜ᱾ ᱛᱟᱦᱞᱮ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱟᱭᱢᱟ ᱚᱠᱛᱮ ᱫᱚᱨᱭᱟ ᱫᱷᱟᱥᱱᱟ ᱥᱮ ᱫᱚᱨᱭᱟ ᱥᱚᱸᱜᱷᱟ ᱟᱲᱮ ᱨᱮ ᱚᱸᱰᱮᱱᱟᱜ ᱥᱤᱞᱟ ᱠᱚ ᱢᱩᱫᱽ ᱛᱮ ᱫᱚᱨᱭᱟ ᱫᱟᱜ ᱚᱛ ᱵᱷᱤᱛᱨᱤ ᱨᱮ ᱥᱮᱱᱚᱜᱼᱟ ᱟᱨ ᱥᱮᱱ ᱠᱟᱛᱮ ᱚᱱᱟ ᱫᱚ ᱚᱛ ᱫᱟᱜ ᱛᱮᱭᱟᱨ ᱟᱛᱚᱨᱟᱜᱼᱟ᱾ ᱚᱱᱟᱜᱮ ᱫᱚᱨᱭᱟ ᱡᱷᱟᱨᱟᱣ ᱫᱟᱜ ᱥᱮ ᱳᱥᱤᱭᱟᱱᱤᱠ ᱣᱟᱴᱟᱨ ᱠᱚ ᱢᱮᱛᱟᱜᱼᱟ᱾